ᱯᱷᱳᱨᱴ ᱣᱤᱞᱤᱭᱟᱢ ᱨᱮ ᱩᱱᱠᱩ ᱨᱮᱱ ᱵᱚᱦᱚᱜ ᱠᱚ, ᱯᱟᱨᱜᱟᱱᱟ ᱠᱚ ᱱᱚᱝᱠᱟ ᱮᱲᱮ ᱠᱟᱛᱷᱟ ᱠᱚ ᱞᱟᱹᱭ ᱠᱮᱫᱟ ᱡᱮ ᱵᱟᱫᱚᱞ ᱦᱮᱢᱵᱨᱚᱢ, ᱵᱟᱫᱚᱞ ᱠᱤᱥᱠᱩ ᱥᱮ ᱨᱟᱢᱪᱚᱸᱫᱽᱨᱚ ᱢᱩᱨᱢᱩ ᱥᱮ ᱱᱩᱭ ᱨᱚᱵᱤᱱᱫᱨᱚᱱᱟᱛᱷ ᱢᱩᱨᱢᱩ, ᱚᱨᱡᱩᱱ ᱦᱮᱢᱵᱨᱚᱢ, ᱱᱩᱠᱩ ᱫᱚ ᱦᱟᱱᱟ ᱞᱟᱦᱟ ᱛᱮᱱᱤᱡ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱫᱤᱥᱚᱢ ᱯᱟᱨᱜᱟᱱᱟ ᱵᱟᱵᱟ ᱜᱮᱧ ᱞᱟᱹᱭᱟ, ᱩᱱ ᱦᱟᱹᱵᱤᱡ ᱛᱮᱫᱚ ᱟᱵᱚᱨᱮᱱ ᱢᱤᱫ ᱥᱚᱢᱚᱭ ᱛᱟᱦᱮᱸ ᱠᱟᱱᱟ᱾ ᱢᱮᱱᱠᱷᱟᱱ ᱟᱵᱚᱣᱟᱜ ᱚᱱᱟ ᱯᱟᱨᱢᱤᱥᱚᱱ ᱠᱚ ᱟᱴᱚᱠ ᱞᱟᱹᱜᱤᱫ ᱛᱮ ᱢᱮᱱ ᱠᱮᱫᱟᱭ ᱡᱮ ᱱᱩᱠᱩ ᱫᱚ ᱵᱟᱹᱧ ᱩᱨᱩᱢ ᱠᱚᱣᱟ᱾ ᱛᱚ ᱩᱱ ᱠᱷᱚᱱ ᱜᱮ ᱱᱚᱣᱟ ᱫᱚ ᱱᱚᱝᱠᱟ ᱥᱨᱤᱥᱴᱤᱭᱮᱱᱟ ᱡᱮ ᱟᱵᱚᱣᱟᱜ ᱯᱨᱚᱥᱱᱚ ᱦᱩᱭᱩᱜ ᱠᱟᱱᱟ, ᱵᱟᱵᱟ, ᱡᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱢᱤᱫ ᱛᱮᱵᱚᱱ ᱠᱟᱹᱢᱤ ᱠᱟᱫᱟ᱾ ᱟᱨ ᱛᱮᱦᱮᱧ ᱱᱚᱰᱮ ᱱᱩᱠᱩᱣᱟᱜ ᱚᱱᱟ ᱠᱳᱞᱠᱟᱛᱟ ᱦᱩᱞᱥᱟᱹᱭ ᱵᱟᱧᱪᱟᱣ ᱞᱟᱹᱜᱤᱫ ᱛᱮ ᱮᱱᱦᱤᱞᱳᱜ ᱫᱚᱯᱮ ᱢᱮᱱ ᱠᱮᱫᱟ ᱡᱮ ᱱᱩᱠᱩ ᱵᱟᱹᱧ ᱩᱨᱩᱢ ᱠᱚᱣᱟ᱾ ᱱᱚᱣᱟ ᱫᱚ ᱪᱮᱫ ᱞᱮᱠᱟᱱ ᱫᱷᱚᱨᱚᱢ ᱰᱟᱦᱟᱨ ᱥᱮ ᱪᱮᱫ ᱞᱮᱠᱟᱱ ᱥᱟᱹᱨᱤ ᱠᱟᱛᱷᱟ ᱠᱟᱱᱟ? ᱡᱟᱦᱟᱸᱭᱟᱜ ᱚᱲᱟᱜ ᱨᱮ ᱥᱤᱧ ᱧᱤᱫᱟᱹᱢ ᱡᱟᱹᱯᱤᱫ ᱠᱮᱫᱟ, ᱡᱟᱦᱟᱸᱭᱟᱜ ᱚᱲᱟᱜ ᱨᱮᱢ ᱡᱚᱢ ᱧᱩ ᱠᱮᱫᱟ, ᱱᱩᱠᱩ ᱦᱚᱲ ᱮᱠᱷᱚᱱᱳ ᱡᱮᱣᱮᱫ ᱢᱮᱱᱟᱜ ᱠᱚᱣᱟ ᱱᱩᱠᱩᱣᱟᱜ ᱱᱚᱣᱟ ᱥᱟᱢᱟᱝ ᱨᱮ᱾ ᱛᱟ ᱱᱚᱝᱠᱟ ᱟᱵᱚ ᱫᱚ ᱥᱟᱹᱨᱤ ᱰᱟᱦᱟᱨ ᱛᱮᱵᱚᱱ ᱛᱟᱲᱟᱢᱟ, ᱥᱟᱹᱨᱤ ᱠᱟᱛᱷᱟ ᱫᱚᱵᱚᱱ ᱞᱟᱹᱭᱟ, ᱢᱮᱱᱠᱷᱟᱱ ᱦᱚᱲᱟᱜ ᱠᱟᱹᱢᱤ ᱵᱟᱹᱲᱤᱡ ᱞᱟᱹᱜᱤᱫ ᱛᱮᱫᱚ ᱱᱚᱝᱠᱟ ᱮᱲᱮ ᱠᱟᱛᱷᱟ ᱫᱚ ᱵᱟᱝᱵᱚᱱ ᱞᱟᱹᱭᱟ᱾ ᱟᱨ ᱢᱤᱫᱴᱟᱝ ᱡᱟᱦᱟᱸ ᱡᱤᱱᱤᱥ ᱟᱹᱰᱤ ᱦᱚᱲᱟᱜ ᱢᱚᱱᱮᱨᱮ ᱠᱩᱠᱢᱩ ᱢᱮᱱᱟᱜᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ 6 ᱟᱱᱟᱜ ᱯᱚᱱᱚᱛ ᱦᱮᱞᱢᱮᱞ ᱦᱩᱭᱩᱜ ᱠᱟᱱᱟ, ᱢᱮᱱᱠᱷᱟᱱ ᱱᱚᱣᱟ ᱫᱤ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱧᱩᱛᱩᱢ ᱛᱮ ᱱᱚᱣᱟ ᱦᱩᱭᱩᱜ ᱠᱟᱱᱟ, ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱫᱚ ᱚᱠᱟᱭᱮᱱᱟ? ᱛᱚ ᱟᱭᱳ ᱠᱚ, ᱵᱟᱵᱟ ᱛᱟᱠᱚ, ᱵᱟᱲᱟᱭ ᱜᱮᱭᱟᱵᱚᱱ ᱡᱮ ᱟᱵᱚ ᱵᱷᱤᱛᱨᱤ ᱨᱮ ᱟᱵᱚᱨᱮᱱ ᱜᱮ ᱡᱟᱦᱟᱸᱭ ᱫᱚ ᱢᱤᱫ ᱥᱚᱢᱚᱭ ᱡᱚᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱭᱩᱨ ᱛᱮᱵᱚᱱ ᱠᱟᱹᱢᱤᱭᱮᱫ ᱛᱟᱦᱮᱸᱫ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱵᱚᱱ ᱠᱟᱹᱢᱤᱭᱮᱫ ᱛᱟᱦᱮᱸᱫ, ᱟᱵᱚ ᱵᱷᱤᱛᱨᱤ ᱠᱷᱚᱱ ᱜᱮ ᱢᱤᱫᱴᱟᱝ ᱫᱚᱞ ᱪᱟᱞᱟᱣ ᱠᱟᱱᱟ ᱠᱚ ᱨᱟᱡᱽᱟᱹᱨᱤ ᱪᱟᱬᱵᱚᱞ ᱥᱟᱵ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱮᱱ ᱮᱫᱟᱭ, ᱥᱟᱶᱛᱟ ᱫᱚ ᱚᱠᱟ ᱨᱟᱡᱽᱟᱹᱨᱤ ᱥᱚᱸᱜᱮ ᱦᱚᱸ ᱚᱠᱚᱭᱟᱜ ᱦᱩᱠᱩᱢ ᱛᱮᱦᱚᱸ ᱵᱟᱭ ᱥᱮᱱᱚᱜᱼᱟᱭ᱾ ᱢᱟᱹᱡᱷᱤ ᱦᱟᱲᱟᱢ ᱫᱚ ᱠᱳᱱᱳ ᱨᱟᱡᱽᱟᱹᱨᱤ ᱦᱩᱠᱩᱢ ᱛᱮᱫᱚ ᱵᱟᱭ ᱥᱮᱱᱚᱜᱼᱟᱭ᱾ ᱢᱮᱱᱠᱷᱟᱱ ᱚᱱᱟ ᱨᱮᱜᱮ ᱟᱵᱚᱨᱮᱱ ᱜᱮ ᱠᱤᱪᱷᱩ ᱦᱚᱲ ᱫᱚ ᱨᱟᱡᱽᱟᱹᱨᱤ ᱪᱟᱬᱵᱚᱞ ᱠᱚ ᱥᱟᱵ ᱟᱠᱟᱱ ᱛᱮ ᱮᱴᱟᱜ ᱥᱮᱫ ᱠᱚ ᱰᱟᱨᱦᱟᱣ ᱟᱠᱟᱱᱟ᱾ ᱟᱨ ᱪᱮᱫ ᱠᱚ ᱪᱤᱠᱟᱹ ᱟᱠᱟᱫᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱥᱳᱥᱟᱭᱴᱤ ᱨᱮᱡᱤᱥᱴᱨᱮᱥᱚᱱ ᱮᱠᱴ ᱞᱮᱠᱟᱛᱮ ᱨᱮᱡᱤᱥᱴᱨᱤ ᱦᱚᱪᱚ ᱟᱠᱟᱫᱟ ᱠᱚ᱾ ᱛᱚ ᱵᱟᱵᱟ ᱛᱟᱠᱚ, ᱱᱤᱭᱟᱹ ᱵᱟᱲᱟᱭ ᱠᱟᱜ ᱯᱮ, ᱚᱱᱟ ᱠᱞᱟᱵᱽ ᱞᱮᱠᱟᱛᱮ ᱠᱚ ᱨᱮᱡᱤᱥᱴᱨᱤ ᱠᱟᱫᱟ, ᱢᱮᱱᱠᱷᱟᱱ ᱚᱸᱰᱮ ᱫᱚ ᱯᱟᱨᱜᱟᱱᱟ, ᱢᱟᱹᱡᱷᱤ, ᱡᱚᱜᱽ ᱢᱟᱹᱡᱷᱤ, ᱜᱚᱰᱮᱛ ᱮᱢᱟᱱ ᱛᱮᱭᱟᱜ ᱟᱵᱚᱣᱟᱜ ᱡᱟᱦᱟᱸ ᱥᱟᱢᱟᱡᱤᱠ ᱥᱤᱥᱴᱮᱢ, ᱚᱱᱟ ᱥᱤᱥᱴᱮᱢ ᱫᱚ ᱚᱸᱰᱮ ᱫᱚ ᱵᱟᱹᱱᱩᱜᱼᱟ᱾ ᱚᱸᱰᱮ ᱫᱚ ᱢᱮᱱᱟᱜᱼᱟ ᱯᱨᱮᱥᱤᱰᱮᱱᱴ, ᱥᱮᱠᱨᱮᱴᱟᱨᱤ, ᱴᱨᱮᱡᱟᱨᱟᱨ, ᱚᱨᱜᱟᱱᱟᱭᱡᱟᱨ, ᱢᱮᱢᱵᱟᱨ ᱮᱢᱟᱱ ᱛᱮᱭᱟᱜ᱾ ᱢᱮᱱᱠᱷᱟᱱ ᱮᱱᱦᱚᱸ ᱱᱚᱜᱼᱚ ᱱᱚᱝᱠᱟᱱᱟᱜ ᱢᱤᱫᱴᱟᱝ ᱯᱷᱚᱞᱥ ᱨᱮᱡᱤᱥᱴᱨᱮᱥᱚᱱ, ᱢᱤᱫᱴᱟᱝ ᱵᱮᱟᱭᱤᱱᱤ ᱨᱮᱡᱤᱥᱴᱨᱮᱥᱚᱱ ᱟᱛᱮ ᱱᱩᱠᱩ ᱦᱟᱭ ᱠᱳᱨᱴ ᱨᱮᱠᱚ ᱫᱚᱨᱠᱷᱟᱥᱛᱚ ᱟᱠᱟᱫᱟ, ᱯᱤᱴᱤᱥᱚᱱ ᱟᱠᱟᱫᱟ ᱠᱚ ᱡᱮ ᱱᱩᱠᱩ ᱟᱞᱮ ᱜᱮ ᱦᱩᱭᱩᱜ ᱠᱟᱱᱟᱞᱮ ᱟᱥᱚᱞ ᱢᱟᱹᱡᱷᱤ ᱯᱟᱨᱜᱟᱱᱟ ᱢᱚᱦᱚᱞ, ᱟᱨ ᱵᱟᱹᱠᱤ ᱡᱟᱦᱟᱸᱭ ᱱᱚᱣᱟ ᱦᱩᱜᱽᱞᱤ ᱨᱮ ᱯᱚᱱᱚᱛ ᱦᱮᱞᱢᱮᱞ ᱠᱚ ᱠᱚᱨᱟᱣ ᱞᱟᱹᱜᱤᱫᱚᱜ ᱠᱟᱱᱟ, ᱱᱩᱠᱩ ᱫᱚ ᱦᱩᱭᱩᱜ ᱠᱟᱱᱟ ᱠᱚ ᱱᱚᱠᱚᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱟ ᱱᱚᱣᱟ ᱤᱫᱤ ᱠᱟᱛᱮ ᱱᱚᱝᱠᱟ ᱜᱮ ᱩᱱᱠᱩᱣᱟᱜ ᱠᱟᱨᱫᱷᱟᱹᱱᱤ᱾ ᱟᱵᱚ ᱢᱟᱱᱮ 2-3 ᱪᱟᱸᱫᱚ ᱞᱟᱦᱟ ᱠᱷᱚᱱ ᱵᱚᱱ ᱥᱟᱯᱲᱟᱣᱚᱜ ᱠᱟᱱᱟ, ᱢᱮᱱᱠᱷᱟᱱ ᱱᱚᱣᱟ 1 ᱛᱟᱹᱨᱤᱠᱷ ᱦᱟᱭ ᱠᱳᱨᱴ ᱨᱮᱱᱟᱜ ᱚᱰᱟᱨ ᱧᱟᱢ ᱟᱠᱟᱱᱟ᱾ ᱧᱟᱢ ᱠᱟᱛᱮ ᱱᱚᱰᱮ ᱱᱚᱣᱟ ᱯᱟᱺᱰᱩᱣᱟᱹ ᱛᱷᱟᱱᱟ ᱨᱮᱱ ᱱᱩᱠᱩ ᱯᱩᱞᱤᱥ ᱟᱫᱷᱤᱠᱟᱨᱤᱠ ᱠᱚ ᱥᱚᱸᱜᱮ, ᱱᱩᱠᱩ ᱥᱚᱸᱜᱮ ᱫᱚᱨᱵᱟᱨ ᱦᱩᱭᱱᱟ᱾ ᱱᱚᱣᱟ ᱠᱚ ᱯᱟᱨᱢᱤᱥᱚᱱ ᱛᱟᱦᱮᱸ ᱠᱟᱱᱟ ᱦᱟᱭ ᱥᱠᱩᱞ ᱨᱮᱱᱟᱜ, ᱱᱚᱣᱟ ᱰᱟᱦᱟᱨ ᱡᱟᱭᱜᱟ ᱠᱚᱨᱮᱱᱟᱜ ᱵᱟᱝ ᱦᱩᱭᱩᱜ ᱞᱮᱠᱟ ᱡᱚᱛᱚ ᱢᱟᱱᱮ ᱱᱚᱝᱠᱟ ᱦᱚᱦᱚᱞᱚ ᱢᱤᱫᱴᱟᱝ ᱚᱵᱚᱥᱛᱷᱟ ᱠᱚ ᱛᱮᱭᱟᱨ ᱞᱮᱫᱟ᱾ ᱛᱟ ᱱᱩᱠᱩ ᱠᱚ ᱢᱮᱱᱫᱟ, ᱟᱯᱮᱭᱟᱜ ᱛᱚ ᱢᱟᱹᱡᱷᱤ ᱯᱟᱨᱜᱟᱱᱟ ᱢᱚᱦᱚᱞ ᱰᱮᱵᱷᱞᱚᱯᱢᱮᱱᱴ ᱴᱨᱟᱥᱴ ᱫᱚ ᱨᱮᱡᱤᱥᱴᱟᱨᱰ ᱠᱟᱱᱟ, ᱚᱱᱟ ᱦᱮᱸ ᱨᱮᱡᱤᱥᱴᱟᱨᱰ ᱠᱟᱱᱟ, ᱢᱮᱱᱠᱷᱟᱱ ᱨᱮᱡᱤᱥᱴᱟᱨᱰ ᱨᱮᱦᱚᱸ ᱚᱱᱟ ᱨᱮᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜᱼᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱟ ᱥᱤᱥᱴᱮᱢ ᱠᱮᱴᱮᱡ ᱞᱟᱹᱜᱤᱫ ᱛᱮᱜᱮ ᱱᱚᱣᱟ ᱫᱤ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱫᱚ ᱵᱮᱱᱟᱣ ᱟᱠᱟᱱ ᱛᱟᱵᱚᱱᱟ ᱥᱮ ᱵᱮᱱᱟᱣ ᱟᱫᱟᱵᱚᱱ, ᱠᱟᱹᱢᱤ ᱮᱦᱚᱵᱚᱜ ᱠᱟᱱᱟ᱾ ᱛᱚ ᱱᱚᱜᱼᱚ ᱱᱚᱣᱟ ᱱᱚᱰᱮ ᱮᱰᱤᱥᱚᱱᱟᱞ ᱮᱥᱯᱤ, ᱳᱥᱤ, ᱥᱤᱟᱭ ᱮᱢᱟᱱ ᱛᱮᱱ ᱱᱩᱠᱩ ᱤᱱᱟᱹ ᱠᱟᱛᱷᱟ ᱠᱚ ᱞᱟᱹᱭ ᱠᱮᱫᱟ ᱡᱮ ᱟᱯᱮ ᱠᱳᱨᱴ ᱨᱮ ᱡᱚᱠᱷᱚᱱ ᱥᱮᱱᱚᱜ ᱦᱩᱭᱩᱜ ᱠᱟᱱᱟ, ᱟᱯᱮᱭᱟᱜ ᱡᱚᱠᱷᱚᱱ ᱡᱚᱛᱚ ᱰᱚᱠᱩᱢᱮᱱᱴ ᱢᱮᱱᱟᱜᱼᱟ, ᱠᱳᱨᱴ ᱨᱮᱜᱮ ᱯᱷᱟᱭᱥᱟᱞᱟ ᱦᱩᱭᱩᱜᱼᱟ᱾ ᱛᱚ ᱱᱤᱭᱟᱹ ᱜᱷᱟᱹᱲᱤᱡ ᱡᱷᱟᱢᱮᱞᱟ ᱟᱞᱚᱯᱮ ᱛᱮᱭᱟᱨᱟ᱾ ᱱᱚᱣᱟ ᱢᱟᱹᱡᱷᱤ ᱯᱟᱨᱜᱟᱱᱟ ᱴᱨᱟᱥᱴ ᱧᱩᱛᱩᱢ ᱛᱮᱜᱮ ᱡᱚᱛᱚ ᱨᱚᱠᱚᱢ ᱪᱷᱟᱹᱲ ᱞᱮ ᱮᱢᱟ ᱯᱮ ᱠᱟᱱᱟ᱾ ᱮᱥᱯᱤ ᱥᱟᱦᱮᱵᱽ ᱦᱚᱸ ᱚᱱᱟ ᱠᱟᱛᱷᱟᱭ ᱞᱟᱹᱭ ᱠᱮᱫᱟ ᱟᱨ ᱢᱮᱱᱫᱟ ᱟᱯᱮᱭᱟᱜ ᱱᱚᱣᱟ ᱯᱨᱳᱜᱨᱟᱢ, ᱱᱚᱣᱟ ᱧᱩᱛᱩᱢ ᱪᱷᱟᱲᱟ ᱡᱚᱛᱚ ᱨᱚᱠᱚᱢ ᱥᱟᱦᱟᱡᱽᱡᱚ ᱞᱟᱜᱟᱜᱼᱟ, ᱟᱞᱮ ᱢᱮᱱᱟᱜ ᱞᱮᱭᱟ ᱟᱯᱮ ᱛᱟᱭᱚᱢ ᱨᱮ᱾ ᱡᱟᱦᱟᱸ ᱠᱷᱟᱹᱛᱤᱨ ᱛᱮ ᱟᱹᱰᱤ ᱦᱚᱲᱟᱜ ᱡᱟᱦᱟᱸ ᱯᱨᱚᱥᱱᱚ ᱡᱮ ᱱᱚᱣᱟ ᱧᱩᱛᱩᱢ ᱵᱟᱝ ᱚᱞ ᱟᱠᱟᱱᱟ, ᱢᱮᱱᱠᱷᱟᱱ ᱵᱟᱵᱟ ᱛᱟᱠᱚ ᱟᱨ ᱵᱟᱨᱥᱤᱧ ᱜᱟᱱ ᱥᱚᱵᱩᱨ ᱢᱟ᱾ ᱱᱚᱣᱟ ᱨᱮᱱᱟᱜ ᱪᱮᱫ ᱦᱩᱭᱩᱜ ᱠᱟᱱᱟ, 24 ᱛᱟᱹᱨᱤᱠᱷ ᱦᱟᱭ ᱠᱳᱨᱴ ᱨᱮ ᱦᱟᱸᱜ ᱠᱷᱟᱱ ᱧᱮᱯᱮᱞᱚᱜ ᱠᱚ ᱞᱟᱹᱭ ᱠᱟᱫᱟ᱾ ᱛᱚ ᱱᱤᱭᱟᱹ ᱱᱟᱜᱚᱥ ᱛᱮ, ᱱᱤᱭᱟᱹ ᱞᱮᱛᱟᱲᱦᱮᱫ ᱱᱩᱠᱩ ᱥᱟᱦᱮᱵᱽ ᱠᱚᱞᱮ ᱢᱮᱛᱟ ᱠᱚ ᱠᱟᱱᱟ, ᱟᱪᱪᱷᱟ ᱥᱟᱦᱮᱵᱽ, ᱡᱮ ᱟᱯᱮ ᱨᱮᱱ ᱱᱩᱠᱩ ᱛᱚ ᱵᱚᱸᱜᱟ ᱵᱩᱨᱩ ᱢᱮᱱᱟᱜ ᱠᱚᱣᱟ, ᱡᱮᱢᱚᱱ ᱫᱩᱨᱜᱟᱹ, ᱠᱟᱹᱞᱤ, ᱥᱤᱵ, ᱥᱮ ᱟᱯᱮᱭᱟᱜ ᱢᱚᱱᱫᱤᱨ, ᱥᱮ ᱟᱯᱮᱭᱟᱜ ᱦᱤᱢᱟᱞᱚᱭ ᱵᱩᱨᱩ, ᱟᱯᱮ ᱠᱤ ᱡᱟᱦᱟᱸᱭ ᱨᱮᱡᱤᱥᱴᱨᱤ ᱫᱟᱲᱮᱭᱟᱜᱼᱟ ᱯᱮ? ᱢᱮᱱᱟ ᱠᱚ, ᱵᱟᱝ, ᱵᱟᱝ, ᱱᱚᱣᱟ ᱵᱟᱝ ᱥᱚᱢᱵᱷᱚᱵᱚᱜᱼᱟ᱾ ᱛᱚ ᱟᱯᱮᱭᱟᱜ ᱱᱚᱣᱟ ᱥᱚᱢᱟᱡᱽ ᱠᱤ ᱨᱮᱡᱤᱥᱴᱨᱤ ᱜᱟᱱᱚᱜᱼᱟ? ᱢᱮᱱᱟ, ᱵᱟᱝ, ᱵᱟᱝ, ᱥᱚᱢᱟᱡᱽ ᱫᱚ ᱵᱟᱝ ᱨᱮᱡᱤᱥᱴᱨᱤᱭᱟ᱾ ᱛᱟᱦᱞᱮ ᱠᱷᱟᱱ ᱱᱚᱜᱼᱚᱭ ᱡᱮ ᱱᱩᱠᱩ ᱚᱱᱟ ᱥᱟᱨᱡᱚᱢ ᱫᱟᱨᱮ ᱢᱮᱱ ᱫᱟᱠᱚ ᱟᱞᱮᱭᱟᱜ ᱨᱮᱡᱤᱥᱴᱨᱤ ᱠᱟᱱᱟ, ᱢᱮᱱ ᱫᱟᱠᱚ ᱥᱚᱢᱟᱡᱽ ᱞᱮ ᱨᱮᱡᱤᱥᱴᱨᱤᱭᱮᱫᱟ, ᱛᱟ ᱱᱚᱣᱟ ᱠᱚ ᱠᱤ ᱥᱚᱢᱵᱷᱚᱵ ᱠᱟᱱᱟ? ᱢᱮᱱᱫᱟ, ᱟᱞᱮ ᱛᱚ ᱱᱚᱣᱟ ᱵᱤᱪᱟᱹᱨ ᱮᱢ ᱫᱚ ᱵᱟᱝ ᱠᱟᱱᱟᱞᱮ ᱵᱤᱪᱟᱹᱨᱤᱭᱟᱹ ᱫᱚ᱾ ᱛᱚ ᱡᱟᱭᱦᱳᱠ, ᱟᱯᱮᱭᱟᱜ ᱚᱱᱩᱥᱴᱷᱟᱱ ᱡᱟᱛᱮ ᱢᱚᱡᱽ ᱛᱮ ᱦᱩᱭᱩᱜ, ᱚᱱᱟ ᱞᱟᱹᱜᱤᱫ ᱛᱮ ᱠᱳᱨᱴ ᱨᱮᱜᱮ ᱯᱷᱟᱭᱥᱟᱞᱟ ᱦᱩᱭᱩᱜᱼᱟ᱾ ᱡᱟᱭᱦᱳᱠ, ᱚᱱᱟ ᱞᱮᱠᱟᱛᱮ ᱚᱱᱟ ᱫᱚ ᱠᱳᱨᱴ ᱜᱮᱵᱚᱱ ᱫᱟᱨᱟᱢ ᱮᱫᱟ᱾ 24 ᱛᱟᱹᱨᱤᱠᱷ ᱠᱳᱨᱴ ᱨᱮᱱᱟᱜ ᱠᱷᱟᱱ ᱠᱟᱛᱷᱟ ᱢᱮᱱᱟᱜᱼᱟ, ᱦᱟᱭ ᱠᱳᱨᱴ ᱨᱮ᱾ ᱛᱚ ᱡᱟᱭᱦᱳᱠ, ᱥᱟᱶᱛᱟ ᱨᱮᱱᱟᱜ ᱡᱟᱦᱟᱸ ᱵᱚᱱ ᱠᱟᱹᱢᱤ ᱠᱮᱫᱟ ᱩᱱᱫᱤᱱ ᱢᱤᱫ ᱛᱮ, ᱥᱟᱶᱛᱟ ᱵᱷᱟᱹᱞᱟᱹᱭ ᱞᱟᱹᱜᱤᱫ ᱡᱟᱦᱟᱸᱭ ᱠᱚ ᱠᱟᱹᱢᱤᱭᱮᱫᱟ, ᱛᱚ ᱱᱚᱝᱠᱟᱱ ᱥᱩᱥᱟᱹᱨᱤᱭᱟᱹ ᱯᱮ ᱚᱰᱚᱠᱮᱱᱟ ᱡᱮ ᱟᱵᱚ ᱥᱟᱱᱛᱟᱲ ᱨᱮᱱ ᱜᱮ ᱢᱤᱫᱴᱟᱝ ᱡᱟᱦᱟᱸᱭ ᱟᱯᱱᱟᱨ ᱨᱮᱱ ᱜᱮ ᱢᱚᱱᱮ ᱢᱮ ᱥᱚᱸᱜᱮ ᱨᱮᱱ ᱦᱚᱲ ᱱᱩᱠᱩ ᱵᱤᱨᱩᱫᱽ ᱨᱮ ᱛᱮᱦᱮᱧ ᱟᱞᱚ ᱠᱚ ᱢᱤᱴᱤᱝ ᱫᱟᱲᱮᱭᱟᱜ ᱢᱟ, ᱛᱚ ᱱᱚᱣᱟ ᱫᱚ ᱟᱯᱮ ᱚᱱᱟ ᱵᱟᱫᱷᱟ ᱯᱮ ᱮᱢ ᱮᱫᱟ᱾ ᱱᱚᱣᱟ ᱫᱚ ᱪᱮᱫ ᱞᱮᱠᱟᱱ ᱥᱩᱥᱟᱹᱨᱤᱭᱟᱹ? ᱪᱮᱫ ᱞᱮᱠᱟᱱ ᱥᱩᱥᱟᱹᱨᱤᱭᱟᱹ ᱠᱟᱱᱟ ᱡᱮ ᱱᱩᱠᱩ ᱦᱚᱲ ᱯᱮ ᱦᱟᱨᱠᱮᱛ ᱠᱮᱫ ᱠᱚᱣᱟ? ᱦᱟᱱᱛᱮ ᱠᱤᱪᱷᱩ ᱮᱥᱯᱤ ᱴᱷᱮᱱ ᱠᱚ ᱫᱟᱹᱲᱟᱜ ᱠᱟᱱᱟ, ᱠᱤᱪᱷᱩ ᱛᱷᱟᱱᱟ ᱠᱚ ᱫᱟᱹᱲᱟᱜ ᱠᱟᱱᱟ, ᱠᱤᱪᱷᱩ ᱱᱚᱰᱮ ᱱᱩᱠᱩ ᱰᱤᱮᱢ ᱴᱷᱮᱱ ᱠᱚ ᱫᱟᱹᱲᱟᱜ ᱠᱟᱱᱟ᱾ ᱯᱨᱚᱥᱟᱥᱚᱱ ᱨᱮᱱ ᱵᱚᱦᱚᱜ ᱠᱚᱴᱷᱮᱱ ᱥᱟᱵ ᱠᱟᱛᱮ ᱱᱚᱜᱼᱚᱭ ᱵᱚᱱ ᱧᱮᱞ ᱠᱮᱫ ᱠᱚᱣᱟ, ᱵᱤᱵᱷᱤᱱᱱᱚ ᱨᱚᱠᱚᱢ ᱱᱚᱣᱟ ᱦᱩᱜᱽᱞᱤ ᱡᱮᱞᱟ ᱨᱮᱱ ᱟᱫᱷᱤᱠᱟᱨᱤᱠ ᱠᱚ ᱯᱨᱚᱥᱟᱥᱚᱱ ᱨᱮᱱ ᱦᱚᱲ ᱴᱷᱮᱱ ᱥᱟᱦᱟᱡᱽᱡᱚ ᱦᱟᱛᱟᱣ ᱠᱟᱛᱮ, ᱢᱟᱱᱮ ᱱᱩᱠᱩᱣᱟᱜ ᱜᱚᱲᱚ ᱦᱟᱛᱟᱣ ᱠᱟᱛᱮ ᱱᱚᱣᱟ ᱠᱚᱨᱟᱣ ᱦᱩᱭᱮᱱᱟ᱾ ᱛᱚ ᱱᱚᱜᱼᱚᱭ ᱡᱮ ᱢᱤᱫᱴᱟᱝ ᱥᱟᱹᱨᱤ ᱠᱟᱛᱷᱟ ᱡᱟᱦᱟᱸ ᱡᱮ ᱢᱤᱫ ᱛᱮ ᱯᱟᱹᱦᱤᱞ ᱵᱚᱱ ᱮᱦᱚᱵ ᱞᱮᱫᱟ ᱠᱟᱹᱢᱤ, ᱛᱚ ᱱᱚᱜᱼᱚ ᱱᱚᱣᱟ ᱢᱤᱫ ᱛᱮ ᱡᱩᱫᱤ ᱠᱟᱹᱢᱤ ᱵᱚᱱ ᱮᱦᱚᱵ ᱞᱮᱫᱟ, ᱟᱵᱚ ᱵᱟᱨ ᱵᱟᱨ ᱵᱚᱱ ᱧᱮᱞ ᱮᱫᱟ, ᱯᱳᱭᱞᱳ ᱫᱷᱟᱣ ᱢᱚᱱᱮ ᱞᱮᱫᱟ ᱵᱚᱱ ᱡᱮ ᱦᱚᱭᱛᱳ ᱱᱚᱣᱟ ᱫᱚ ᱟᱨ ᱪᱮᱫ ᱞᱮᱠᱟ ᱦᱚᱸ ᱵᱟᱝ ᱪᱤᱠᱟᱹᱜᱼᱟ, ᱦᱟᱱᱟ ᱡᱮᱜᱮᱛ ᱡᱟᱠᱟᱛ ᱢᱮᱱᱛᱮ ᱦᱟᱱᱟ ᱠᱳᱞᱠᱟᱛᱟ ᱦᱩᱞᱥᱟᱹᱭ ᱵᱚᱱ ᱯᱟᱨᱚᱢ ᱞᱮᱫᱟ᱾ ᱯᱷᱳᱨᱴ ᱩᱭᱞᱤᱭᱟᱢ ᱨᱮ ᱩᱱᱠᱩ ᱨᱮᱱ ᱵᱚᱦᱚᱜ ᱠᱚ ᱯᱟᱨᱜᱟᱱᱟ ᱠᱚ ᱱᱚᱝᱠᱟ ᱮᱲᱮ ᱠᱟᱛᱷᱟ ᱠᱚ ᱞᱟᱹᱭ ᱠᱮᱫᱟ ᱡᱮ ᱵᱟᱫᱚᱞ ᱦᱮᱢᱵᱨᱚᱢ, ᱵᱟᱫᱚᱞ ᱠᱤᱥᱠᱩ ᱥᱮ ᱨᱟᱢᱪᱚᱸᱫᱽᱨᱚ ᱢᱩᱨᱢᱩ ᱥᱮ ᱱᱩᱭ ᱨᱚᱵᱤᱱᱫᱨᱚᱱᱟᱛᱷ ᱢᱩᱨᱢᱩ, ᱚᱨᱡᱩᱱ ᱦᱮᱢᱵᱨᱚᱢ, ᱱᱩᱠᱩ ᱫᱚ ᱦᱟᱱᱟ ᱞᱟᱦᱟ ᱛᱮᱱᱤᱡ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱫᱤᱥᱚᱢ ᱯᱟᱨᱜᱟᱱᱟ ᱵᱟᱵᱟ ᱜᱮᱧ ᱞᱟᱹᱭᱟ ᱩᱱ ᱦᱟᱹᱵᱤᱡ ᱛᱮᱫᱚ ᱟᱵᱚᱨᱮᱱ ᱢᱤᱫ ᱥᱚᱢᱚᱭ ᱛᱟᱦᱮᱸ ᱠᱟᱱᱟ᱾ ᱢᱮᱱᱠᱷᱟᱱ ᱟᱵᱚᱣᱟᱜ ᱚᱱᱟ ᱯᱟᱨᱢᱤᱥᱚᱱ ᱠᱚ ᱟᱴᱚᱠ ᱞᱟᱹᱜᱤᱫ ᱛᱮ ᱢᱮᱱ ᱠᱮᱫᱟᱭ ᱡᱮ ᱱᱩᱠᱩ ᱫᱚ ᱵᱟᱹᱧ ᱩᱨᱩᱢ ᱠᱚᱣᱟ᱾ ᱛᱚ ᱩᱱ ᱠᱷᱚᱱ ᱜᱮ ᱱᱚᱣᱟ ᱫᱚ ᱱᱚᱝᱠᱟ ᱥᱨᱤᱥᱴᱤᱭᱮᱱᱟ ᱡᱮ ᱟᱵᱚᱣᱟᱜ ᱯᱨᱚᱥᱱᱚ ᱦᱩᱭᱩᱜ ᱠᱟᱱᱟ, ᱵᱟᱵᱟ, ᱡᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱢᱤᱫ ᱛᱮᱵᱚᱱ ᱠᱟᱹᱢᱤ ᱠᱟᱫᱟ᱾ ᱟᱨ ᱛᱮᱦᱮᱧ ᱱᱚᱰᱮ ᱱᱩᱠᱩᱣᱟᱜ ᱚᱱᱟ ᱠᱳᱞᱠᱟᱛᱟ ᱦᱩᱞᱥᱟᱹᱭ ᱵᱟᱧᱪᱟᱣ ᱞᱟᱹᱜᱤᱫ ᱛᱮ ᱮᱱ ᱦᱤᱞᱳᱜ ᱫᱚᱯᱮ ᱢᱮᱱ ᱠᱮᱫᱟ ᱡᱮ ᱱᱩᱠᱩ ᱵᱟᱹᱧ ᱩᱨᱩᱢ ᱠᱚᱣᱟ᱾ ᱱᱚᱣᱟ ᱫᱚ ᱪᱮᱫ ᱞᱮᱠᱟᱱ ᱫᱷᱚᱨᱚᱢ ᱰᱟᱦᱟᱨ ᱥᱮ ᱪᱮᱫ ᱞᱮᱠᱟᱱ ᱥᱟᱹᱨᱤ ᱠᱟᱛᱷᱟ ᱠᱟᱱᱟ? ᱡᱟᱦᱟᱸᱭᱟᱜ ᱚᱲᱟᱜ ᱨᱮ ᱥᱤᱧ ᱧᱤᱫᱟᱹᱢ ᱡᱟᱹᱯᱤᱫ ᱠᱮᱫᱟ, ᱡᱟᱦᱟᱸᱭᱟᱜ ᱚᱲᱟᱜ ᱨᱮᱢ ᱡᱚᱢ ᱧᱩ ᱠᱮᱫᱟ, ᱱᱩᱠᱩ ᱦᱚᱲ ᱮᱠᱷᱚᱱᱳ ᱡᱮᱣᱮᱫ ᱢᱮᱱᱟᱜ ᱠᱚᱣᱟ ᱱᱩᱠᱩᱣᱟᱜ ᱱᱚᱣᱟ ᱥᱟᱢᱟᱝ ᱨᱮ᱾ ᱛᱟ ᱱᱚᱝᱠᱟ ᱟᱵᱚ ᱫᱚ ᱥᱟᱹᱨᱤ ᱰᱟᱦᱟᱨ ᱛᱮᱵᱚᱱ ᱛᱟᱲᱟᱢᱟ, ᱥᱟᱹᱨᱤ ᱠᱟᱛᱷᱟ ᱫᱚᱵᱚᱱ ᱞᱟᱹᱭᱟ, ᱢᱮᱱᱠᱷᱟᱱ ᱦᱚᱲᱟᱜ ᱠᱟᱹᱢᱤ ᱵᱟᱹᱲᱤᱡ ᱞᱟᱹᱜᱤᱫ ᱛᱮᱫᱚ ᱱᱚᱝᱠᱟ ᱮᱲᱮ ᱠᱟᱛᱷᱟ ᱫᱚ ᱵᱟᱝᱵᱚᱱ ᱞᱟᱹᱭᱟ᱾ ᱟᱨ ᱱᱤᱛᱚᱜ ᱦᱚᱸ ᱱᱚᱝᱠᱟ ᱪᱟᱞᱟᱜ ᱠᱟᱱᱟ ᱡᱮ ᱟᱵᱚᱣᱟᱜ ᱥᱟᱱᱟᱢ ᱰᱚᱠᱩᱢᱮᱱᱴ ᱛᱟᱦᱮᱱ ᱛᱩᱞᱩᱡ ᱡᱮ ᱢᱤᱫ ᱛᱮᱵᱚᱱ ᱠᱟᱹᱢᱤ ᱠᱟᱫᱟ, ᱢᱤᱫ ᱛᱮ ᱯᱷᱳᱴᱳ ᱢᱮᱱᱟᱜᱼᱟ, ᱡᱚᱛᱚᱣᱟᱜ ᱢᱮᱱᱟᱜᱼᱟ, ᱮᱱ ᱦᱚᱸᱠᱚ ᱢᱮᱱ ᱮᱫᱟ ᱱᱩᱠᱩ ᱫᱚ ᱵᱟᱝ ᱠᱟᱱᱟ ᱠᱚ, ᱱᱩᱠᱩ ᱥᱚᱸᱜᱮ ᱫᱚ ᱵᱟᱞᱮ ᱠᱟᱹᱢᱤ ᱠᱟᱜᱼᱟ᱾ ᱛᱚ ᱡᱟᱭᱦᱳᱠ, ᱟᱵᱚᱣᱟᱜ ᱠᱟᱛᱷᱟ ᱫᱚ ᱦᱩᱭᱩᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱟᱹᱨᱤ, ᱢᱟᱹᱡᱷᱤ ᱯᱟᱨᱜᱟᱱᱟ, ᱫᱤᱥᱚᱢ ᱯᱟᱨᱜᱟᱱᱟ, ᱜᱚᱰᱮᱛ, ᱡᱚᱜᱽ ᱢᱟᱹᱡᱷᱤ, ᱟᱵᱚᱣᱟᱜ ᱡᱟᱦᱟᱸ ᱥᱟᱢᱟᱡᱤᱠ ᱥᱤᱥᱴᱮᱢ, ᱦᱤᱱᱫᱩ ᱥᱚᱢᱟᱡᱽ ᱪᱮᱫ ᱞᱮᱠᱟ ᱠᱤ ᱢᱩᱥᱚᱞᱢᱟᱱ ᱥᱚᱢᱟᱡᱽ, ᱠᱳᱱᱳ ᱥᱚᱢᱟᱡᱽ ᱜᱮ ᱵᱟᱝ ᱨᱮᱡᱤᱥᱴᱨᱤ ᱥᱚᱢᱵᱷᱚᱵᱚᱜᱼᱟ᱾ ᱟᱵᱚᱣᱟᱜ ᱥᱟᱢᱟᱡᱤᱠ ᱟᱹᱨᱤ ᱦᱚᱸ, ᱥᱟᱢᱟᱡᱤᱠ ᱥᱤᱥᱴᱮᱢ ᱦᱚᱸ ᱚᱠᱚᱭ ᱦᱚᱸ ᱨᱮᱡᱤᱥᱴᱨᱤ ᱠᱟᱛᱮ ᱫᱚ ᱵᱟᱠᱚ ᱦᱟᱛᱟᱣ ᱫᱟᱲᱮᱭᱟᱜᱼᱟ᱾ ᱡᱩᱫᱤ ᱠᱚ ᱦᱟᱛᱟᱣ, ᱚᱱᱟ ᱠᱚ ᱩᱫᱩᱜ ᱮᱫᱟ, ᱟᱵᱚ ᱫᱚ ᱟᱭᱤᱱ ᱟᱵᱚ ᱵᱚᱱ ᱵᱮᱱᱟᱣᱟ, ᱵᱚᱭᱦᱟ ᱠᱚ, ᱵᱟᱵᱟ ᱛᱟᱠᱚ᱾ ᱨᱮᱡᱤᱥᱴᱟᱨ ᱡᱩᱫᱤ ᱱᱚᱣᱟ ᱠᱚ ᱨᱮᱡᱤᱥᱴᱨᱤ ᱠᱟᱫᱟ, ᱱᱩᱠᱩᱣᱟᱜ ᱱᱩᱱᱟᱹᱜ ᱵᱟᱲᱟᱭ ᱵᱟᱹᱱᱩᱜᱼᱟ ᱡᱮ ᱥᱟᱱᱛᱟᱲ ᱥᱚᱢᱟᱡᱽ ᱨᱮᱱᱟᱜ ᱪᱮᱫ ᱥᱤᱥᱴᱮᱢ ᱠᱟᱱᱟ, ᱡᱮ ᱱᱩᱠᱩ ᱢᱟᱹᱡᱷᱤ ᱯᱟᱨᱜᱟᱱᱟ ᱱᱩᱠᱩ ᱨᱮᱡᱤᱥᱴᱨᱤ ᱜᱟᱱᱚᱜᱼᱟ ᱥᱮ ᱵᱟᱝ᱾ ᱛᱟᱦᱚᱞᱮ ᱛᱚ ᱢᱤᱫᱴᱟᱝ ᱢᱤᱫᱴᱟᱝ ᱢᱟᱹᱡᱷᱤ ᱟᱛᱳ ᱨᱮ ᱨᱮᱡᱤᱥᱴᱨᱤᱭᱟᱭ, ᱦᱟᱹᱱᱤ ᱯᱟᱨᱜᱟᱱᱟ ᱨᱮᱡᱤᱥᱴᱨᱤᱭᱟᱭ, ᱟᱨ ᱚᱱᱟ ᱡᱚᱛᱚ ᱟᱵᱚᱣᱟᱜ ᱥᱤᱥᱴᱮᱢ ᱚᱱᱟ ᱟᱛᱳ ᱨᱮ ᱤᱧ ᱜᱮ ᱨᱮᱡᱤᱥᱴᱟᱨ, ᱟᱨ ᱵᱟᱹᱠᱤ ᱫᱚ ᱚᱠᱚᱭ ᱦᱚᱸ ᱵᱟᱝᱟ᱾ ᱛᱟ ᱱᱚᱝᱠᱟ ᱠᱟᱛᱮ ᱟᱵᱚᱣᱟᱜ ᱥᱚᱢᱟᱡᱽ ᱪᱟᱞᱟᱜᱼᱟ? ᱠᱳᱱᱳ ᱫᱤᱱ ᱵᱟᱝ ᱪᱟᱞᱟᱣ ᱫᱟᱲᱮᱭᱟᱜᱼᱟ᱾ ᱟᱨ ᱱᱚᱣᱟ ᱫᱚ ᱵᱟᱵᱚᱱ ᱠᱚᱨᱟᱣ ᱦᱚᱪᱚᱣᱟᱜᱼᱟ, ᱟᱨ ᱱᱚᱣᱟ ᱫᱚ ᱟᱵᱚ ᱵᱚᱱ ᱯᱷᱟᱭᱥᱟᱞᱟᱭ ᱜᱮᱭᱟ᱾ ᱛᱚ ᱱᱤᱭᱟᱹ ᱠᱚ ᱠᱟᱨᱚᱱ ᱦᱚᱛᱮᱡ ᱛᱮ ᱛᱮᱦᱮᱧ ᱱᱚᱰᱮ ᱟᱵᱚ ᱱᱚᱣᱟ ᱡᱤᱱᱤᱥ ᱵᱟᱝ ᱰᱤᱥᱯᱞᱮ ᱠᱟᱱᱟ᱾ ᱪᱮᱫᱟᱜ ᱵᱟᱝᱟ? ᱡᱮᱦᱮᱛᱩ ᱠᱳᱨᱴ ᱤᱭᱟᱹ ᱨᱮ ᱢᱮᱱᱟᱜᱼᱟ, ᱱᱚᱰᱮᱱ ᱮᱥᱯᱤ ᱥᱟᱦᱮᱵᱽ ᱦᱚᱸᱭ ᱢᱮᱱᱫᱟ, ᱫᱮᱠᱷᱚ, ᱟᱯᱮᱭᱟᱜ ᱥᱚᱦᱚᱡᱳᱜᱤᱛᱟ ᱨᱮ ᱢᱤᱱᱟᱹᱧᱟ, ᱫᱟᱭᱟ ᱠᱟᱛᱮ ᱟᱯᱮ ᱯᱟᱨᱢᱤᱥᱚᱱ ᱤᱧ ᱮᱢᱟᱯᱮ ᱠᱟᱱᱟ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱧᱩᱛᱩᱢ ᱛᱮ, ᱛᱚᱵᱮ ᱵᱟᱹᱠᱤ ᱫᱚ ᱠᱳᱨᱴ ᱨᱮᱜᱮ ᱯᱷᱟᱭᱥᱟᱞᱟ ᱦᱩᱭ ᱦᱚᱪᱚᱣᱟᱱ, ᱛᱟᱨᱯᱚᱨᱮ ᱵᱚᱱ ᱧᱮᱞᱟ᱾ ᱚᱱᱟ ᱞᱮᱠᱟᱛᱮ ᱱᱚᱣᱟ ᱫᱚ ᱱᱚᱝᱠᱟ ᱯᱨᱳᱜᱨᱟᱢ ᱟᱠᱟᱱᱟ᱾ ᱟᱹᱰᱤ ᱦᱚᱲᱟᱜ ᱠᱩᱠᱞᱤ ᱥᱮ ᱢᱚᱱᱮᱨᱮ ᱱᱚᱣᱟ ᱦᱮᱡ ᱮᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱛᱩᱨᱩᱭ ᱟᱱᱟᱜ ᱯᱚᱱᱚᱛ ᱦᱮᱞᱢᱮᱞ ᱠᱟᱱᱟ, ᱢᱮᱱᱠᱷᱟᱱ ᱵᱮᱱᱟᱨ ᱫᱚ ᱩᱠᱩᱨ? ᱛᱚ ᱱᱤᱭᱟᱹ ᱠᱟᱨᱚᱱ ᱛᱮ ᱵᱟᱵᱟ ᱱᱚᱝᱠᱟ